ᱡᱤᱛᱠᱟᱹᱨ᱾ ᱢᱟᱨᱟᱝ ᱵᱩᱨᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ইউসিসি বিল বাতিল করতে হবে। হবে, করতে হবে। ইউসিসি বিল বাতিল করতে হবে। করতে হবে, করতে হবে। ইউসিসি বিল বাতিল করতে হবে। করতে হবে, করতে হবে। ইউসিসি বিল বাতিল করতে হবে। করতে হবে, করতে হবে। মণিপুরের কুকি সম্প্রদায়ের মৌলিক অধিকার ছিনিয়ে নেওয়া যাবে না। যাবে না, যাবে না। মণিপুরের কুকি সম্প্রদায়ের মৌলিক অধিকার ছিনিয়ে নেওয়া যাবে না। যাবে না, যাবে না। মৌলিক অধিকার ছিনিয়ে নেওয়া যাবে না। যাবে না, যাবে না। ᱱᱩᱭ ᱱᱚᱣᱟ ᱡᱟᱦᱟᱸ ᱨᱮᱞᱤ ᱞᱮ ᱩᱰᱩᱠᱚᱜ ᱠᱟᱱᱟ, ᱱᱩᱭ ᱫᱚ ᱢᱮᱱ ᱦᱚᱲ ᱠᱟᱱᱟᱭ, ᱛᱚ ᱩᱱᱤ ᱴᱷᱮᱱ ᱢᱤᱫ ᱵᱟᱨ ᱠᱟᱛᱷᱟ ᱵᱚᱱ ᱟᱸᱡᱚᱢᱟ᱾ ᱮᱡ ᱮ ᱠᱚᱱᱵᱷᱮᱱᱟᱨ, ᱥᱟᱸᱛᱨᱟᱜᱟᱪᱷᱤ ᱨᱮ ᱡᱟᱦᱟᱸ ᱛᱤᱱᱟᱹᱜ ᱜᱟᱛᱮ ᱜᱟᱶᱛᱟ ᱢᱮᱱᱟᱜ ᱞᱮᱭᱟ, ᱟᱞᱮ ᱞᱮ ᱢᱤᱫ ᱟᱠᱟᱱᱟ ᱛᱮᱦᱮᱧ ᱫᱚ ᱟᱹᱫᱤᱵᱟᱹᱥᱤ ᱫᱤᱵᱚᱥ ᱵᱟᱠᱷᱨᱟ ᱛᱮ᱾ 9 ᱚᱜᱟᱥᱴ ᱣᱟᱨᱠᱤᱝ ᱰᱮ ᱛᱟᱦᱮᱸ ᱞᱮᱱ ᱠᱷᱟᱹᱛᱤᱨ ᱛᱮ ᱢᱮᱱᱞᱤ ᱟᱞᱮ ᱢᱟ ᱜᱩᱛᱤ ᱦᱚᱲ, ᱥᱚᱨᱠᱟᱨᱤ ᱜᱩᱛᱤ ᱦᱚᱲ ᱠᱟᱱᱟᱞᱮ᱾ ᱟᱫᱚ ᱪᱷᱩᱴᱤ ᱪᱷᱟᱴᱟ ᱠᱚ ᱵᱟᱝ ᱧᱟᱢ ᱠᱷᱟᱹᱛᱤᱨ, ᱦᱚᱲ ᱡᱚᱲ ᱵᱟᱝ ᱠᱚ ᱦᱩᱭᱩᱜ ᱠᱷᱟᱹᱛᱤᱨ ᱤᱱᱟᱹᱛᱮ ᱛᱮᱦᱮᱧ ᱥᱚᱱᱤᱵᱟᱨ ᱞᱮ ᱱᱮᱰᱟ ᱟᱠᱟᱜᱼᱟ᱾ ᱢᱮᱱᱠᱷᱟᱱ ᱩᱫᱽᱫᱮᱥᱥᱚ ᱫᱚ ᱟᱞᱮᱭᱟᱜ ᱱᱚᱣᱟ ᱠᱟᱱᱟ, ᱟᱹᱫᱤᱵᱟᱹᱥᱤ ᱫᱤᱵᱚᱥ ᱨᱮ ᱟᱹᱫᱤᱵᱟᱹᱥᱤ ᱠᱚᱣᱟᱜ ᱡᱟᱦᱟᱸ ᱱᱤᱛᱚᱜ ᱵᱷᱟᱨᱚᱛ ᱨᱮ ᱟᱹᱫᱤᱵᱟᱹᱥᱤ ᱪᱮᱛᱟᱱ ᱨᱮ ᱚᱱᱱᱟᱭ ᱚᱛᱛᱟᱪᱟᱨ ᱠᱚ ᱦᱩᱭᱩᱜ ᱠᱟᱱᱟ, ᱵᱤᱥᱮᱥ ᱠᱟᱨᱛᱮ ᱢᱚᱱᱤᱯᱩᱨ ᱨᱮ ᱡᱟᱦᱟᱸ ᱵᱚᱱ ᱧᱮᱞ ᱠᱮᱜᱼᱟ, ᱚᱱᱟ ᱵᱤᱨᱳᱫᱷ ᱨᱮ, ᱚᱱᱟ ᱥᱟᱶᱛᱮ ᱡᱟᱦᱟᱸ ᱵᱚᱱ ᱥᱚᱝᱨᱚᱠᱠᱷᱚᱱ ᱟᱭᱤᱱ ᱡᱟᱦᱟᱸ ᱫᱷᱚᱱᱤ ᱵᱷᱳᱴ ᱛᱮ ᱞᱳᱠᱥᱚᱵᱷᱟ ᱨᱮ ᱯᱟᱥ ᱮᱱᱟ, ᱚᱱᱟ ᱠᱚ ᱵᱤᱨᱳᱫᱷ ᱛᱮ, ᱟᱨ ᱟᱹᱫᱤᱵᱟᱹᱥᱤ ᱨᱮᱱᱟᱜ ᱢᱩᱞ ᱡᱟᱦᱟᱸ ᱡᱚᱥ, ᱚᱱᱟ ᱡᱚᱥ ᱥᱟᱱᱟᱢ ᱱᱚᱰᱮᱱ ᱚᱼᱟᱹᱫᱤᱵᱟᱹᱥᱤ ᱠᱚ ᱵᱟᱲᱟᱭ ᱦᱚᱪᱚ ᱞᱟᱹᱜᱤᱫ ᱟᱞᱮ ᱛᱮᱦᱮᱧ ᱱᱚᱣᱟ ᱨᱮᱞᱤ ᱞᱮ ᱥᱟᱯᱲᱟᱣ ᱠᱟᱜᱼᱟ᱾ ᱥᱟᱱᱟᱢ ᱟᱹᱫᱤᱵᱟᱹᱥᱤ ᱵᱚᱭᱦᱟ ᱢᱤᱥᱤ ᱠᱚ, ᱥᱟᱱᱛᱟᱲ, ᱩᱨᱟᱹᱝ, ᱢᱩᱱᱰᱟᱹ, ᱦᱳ, ᱡᱚᱛᱚ ᱟᱹᱫᱤᱵᱟᱹᱥᱤ ᱥᱟᱱᱛᱟᱲ ᱵᱚᱭᱦᱟ, ᱟᱹᱫᱤᱵᱟᱹᱥᱤ ᱵᱚᱭᱦᱟ ᱱᱚᱰᱮ ᱥᱟᱸᱛᱨᱟᱜᱟᱪᱷᱤ ᱨᱮᱞᱮ ᱢᱮᱱᱟᱜ ᱞᱮᱭᱟ ᱫᱤᱨᱜᱷᱚ ᱫᱤᱱ ᱫᱷᱚᱨᱮ ᱵᱚᱥᱵᱟᱥ ᱠᱟᱛᱮ, ᱡᱟᱱᱟᱢ ᱫᱤᱥᱚᱢ ᱵᱟᱹᱜᱤ ᱠᱟᱛᱮ ᱱᱚᱰᱮ ᱢᱮᱱᱟᱜ ᱞᱮᱭᱟ, ᱩᱱᱠᱩ ᱟᱛᱮ ᱜᱮ ᱛᱮᱦᱮᱧ ᱫᱚ ᱱᱚᱣᱟ ᱨᱮᱞᱤ ᱞᱮ ᱥᱟᱯᱲᱟᱣ ᱠᱟᱜᱼᱟ᱾ ᱥᱟᱱᱟᱢ ᱠᱚ ᱱᱚᱣᱟ ᱨᱮᱞᱤ ᱨᱮ ᱦᱮᱡ ᱞᱟᱹᱜᱤᱫ ᱱᱮᱦᱚᱨ ᱛᱟᱦᱮᱱ ᱠᱟᱱᱟ᱾ ᱢᱟ ᱮᱱᱠᱷᱟᱱ ᱡᱚᱦᱟᱨ᱾ ᱡᱚᱦᱟᱨ ᱜᱮ᱾ ᱱᱤᱛᱚᱜ ᱫᱚᱧ ᱦᱚᱦᱚᱣᱟᱭᱟ ᱱᱚᱣᱟ ᱩᱥᱩᱞ ᱯᱤᱸᱰᱟᱹ ᱥᱮᱫ ᱛᱮ ᱥᱟᱸᱛᱨᱟᱜᱟᱪᱷᱤ ᱢᱟᱹᱡᱷᱤ ᱢᱟᱰᱣᱟ ᱠᱷᱚᱱ ᱢᱟᱹᱡᱷᱤ ᱵᱟᱵᱟ ᱢᱟᱱᱚᱛᱟᱱ ᱢᱟᱫᱷᱚᱵ ᱪᱚᱱᱫᱨᱚ ᱦᱟᱸᱥᱫᱟ ᱜᱚᱢᱠᱮ ᱢᱤᱫ ᱵᱟᱨ ᱠᱟᱛᱷᱟ ᱞᱟᱹᱭ ᱞᱟᱹᱜᱤᱫ ᱛᱮ᱾ ᱦᱚᱦᱚᱣᱟᱭ ᱠᱟᱱᱟ᱾ আজকে বিশ্ব আদিবাসী দিবস উপলক্ষে আমাদের এই সভায় উপস্থিত প্রধান অতিথি, মাননীয় অতিথি এবং উপস্থিত সমস্ত আদিবাসী ভাই বোনরা, আমার আন্তরিক অভিনন্দন এবং ভালোবাসা। আজকে যেহেতু আদিবাসী দিবস, সেই উপলক্ষে আমাদের অনুষ্ঠান আমি আদিবাসী ভাষাতে আমি কথা বলবো। ᱵᱷᱟᱨᱚᱛ ᱫᱤᱥᱚᱢ ᱦᱟᱹᱴᱤᱧ ᱞᱮᱱᱟ, ᱚᱱᱟ ᱫᱚ ᱵᱷᱟᱥᱟ ᱵᱷᱤᱛᱛᱤᱠ, ᱡᱮᱢᱚᱱ ᱵᱟᱝᱞᱟ, ᱵᱤᱦᱟᱨ, ᱩᱲᱤᱥᱥᱟ, ᱟᱥᱟᱢ, ᱱᱚᱜᱼᱚ ᱱᱚᱝᱠᱟ ᱠᱚ ᱦᱟᱹᱴᱤᱧ ᱠᱮᱜᱼᱟ᱾ ᱩᱱ ᱥᱚᱢᱚᱭ ᱩᱱᱠᱩ ᱠᱚ ᱧᱮᱞ ᱠᱮᱜᱼᱟ ᱡᱮ ᱵᱟᱝᱟ, ᱱᱩᱠᱩ ᱟᱹᱫᱤᱵᱟᱹᱥᱤ ᱠᱚ, ᱱᱩᱠᱩ ᱡᱩᱫᱤ ᱢᱤᱫᱴᱮᱱ ᱯᱚᱱᱚᱛ ᱠᱚ ᱧᱟᱢᱟ ᱥᱮ ᱨᱟᱡᱽᱡᱚ ᱠᱚ ᱧᱟᱢᱟ, ᱦᱚᱭᱛᱳ ᱱᱩᱠᱩ ᱢᱤᱫ ᱫᱤᱱ ᱦᱤᱞᱳᱜ ᱱᱚᱣᱟ ᱜᱚᱴᱟ ᱵᱷᱟᱨᱚᱛ ᱵᱚᱨᱥᱚ ᱠᱚ ᱫᱚᱠᱷᱚᱞᱟ᱾ ᱚᱱᱠᱟ ᱞᱮᱠᱟᱛᱮ ᱦᱟᱹᱴᱤᱧ ᱠᱮᱜᱼᱟ ᱠᱚ, ᱟᱵᱚ ᱦᱚᱸᱵᱚ ᱦᱟᱹᱴᱤᱧ ᱮᱱᱟ᱾ ᱚᱠᱚᱭ ᱫᱚᱵᱚ ᱪᱟᱞᱟᱣ ᱮᱱᱟ ᱩᱲᱤᱥᱥᱟ ᱨᱮ, ᱚᱠᱚᱭ ᱫᱚ ᱵᱟᱝᱞᱟ ᱨᱮ, ᱚᱠᱚᱭ ᱫᱚ ᱵᱤᱦᱟᱨ ᱨᱮ, ᱚᱠᱚᱭ ᱫᱚ ᱟᱥᱟᱢ ᱨᱮ, ᱱᱚᱝᱠᱟ ᱛᱮᱵᱚ ᱦᱟᱹᱴᱤᱧ ᱮᱱᱟ᱾ ᱱᱚᱜᱼᱚᱭ ᱡᱮ ᱡᱮᱞᱟ ᱨᱮᱱᱟᱜ ᱥᱤᱢᱟᱹ ᱟᱲᱮ ᱛᱮᱠᱚ ᱥᱤᱢᱟᱹ ᱟᱲᱮ ᱟᱠᱟᱫ ᱵᱚᱱᱟ, ᱱᱚᱜᱼᱚ ᱱᱚᱝᱠᱟᱛᱮ ᱱᱩᱠᱩ ᱠᱚ ᱩᱭᱦᱟᱹᱨ ᱞᱮᱜᱼᱟ ᱡᱮ ᱟᱵᱚ ᱡᱟᱦᱟᱸᱭ ᱚᱨᱤᱡᱤᱱ ᱟᱵᱚ ᱠᱚ ᱢᱩᱪᱟᱹᱫ ᱵᱚᱱᱟ, ᱢᱮᱱᱠᱷᱟᱱ ᱱᱚᱜᱼᱚᱭ ᱡᱮ ᱵᱷᱟᱨᱚᱛ ᱫᱤᱥᱚᱢ ᱦᱟᱹᱴᱤᱧ ᱮᱱᱟ, ᱱᱤᱛᱚᱜ ᱟᱹᱰᱤ ᱦᱚᱲ ᱜᱮᱵᱚ ᱢᱮᱱᱟ ᱡᱮ ᱟᱵᱚ ᱡᱟᱦᱟᱸ ᱚᱫᱷᱤᱠᱟᱨ ᱵᱚ ᱧᱟᱢ ᱟᱠᱟᱫᱼᱟ, ᱱᱤᱛᱚᱜ ᱟᱵᱚ ᱢᱤᱫᱴᱟᱝ ᱟᱹᱫᱤᱵᱟᱹᱥᱤ ᱡᱟᱦᱟᱸ ᱚᱫᱷᱤᱠᱟᱨ ᱡᱟᱦᱟᱸ ᱠᱚ ᱮᱢ ᱟᱠᱟᱫ ᱵᱚᱱᱟ, ᱱᱚᱜᱼᱚᱭ ᱡᱮ ᱨᱤᱡᱟᱨᱵᱷᱮᱥᱚᱱ, ᱟᱹᱰᱤ ᱦᱚᱲ ᱜᱮᱠᱚ ᱢᱮᱱᱟ ᱡᱮ ᱱᱚᱣᱟ ᱨᱤᱡᱟᱨᱵᱷᱮᱥᱚᱱ ᱦᱚᱭᱛᱳ ᱱᱚᱣᱟ ᱫᱚ ᱟᱵᱚᱱᱟᱜ ᱥᱚᱝᱵᱤᱫᱷᱟᱱ ᱚᱫᱷᱤᱠᱟᱨ ᱠᱟᱱᱟ, ᱢᱮᱱᱠᱷᱟᱱ ᱵᱟᱝᱟ, ᱱᱚᱣᱟ ᱫᱚ ᱟᱹᱰᱤ ᱢᱟᱨᱟᱝ ᱵᱷᱩᱞ ᱠᱟᱛᱷᱟ ᱠᱟᱱᱟ᱾ ᱱᱚᱣᱟ ᱫᱚ ᱟᱵᱚᱱᱟᱜ ᱥᱚᱝᱵᱤᱫᱷᱟᱱ ᱨᱮᱱᱟᱜ ᱚᱫᱷᱤᱠᱟᱨ ᱫᱚ ᱵᱟᱝ ᱠᱟᱱᱟ᱾ ᱥᱚᱝᱵᱤᱫᱷᱟᱱ ᱨᱮᱱᱟᱜ ᱚᱫᱷᱤᱠᱟᱨ ᱡᱩᱫᱤ ᱦᱩᱭ ᱠᱚᱜᱼᱟ, ᱮᱱᱠᱷᱟᱱ 10 ᱵᱚᱪᱷᱚᱨ ᱯᱚᱨ ᱯᱚᱨ ᱱᱚᱣᱟ ᱫᱚ ᱵᱟᱝ ᱮᱠᱥᱴᱮᱱᱥᱚᱱ ᱠᱚᱜᱼᱟ᱾ ᱱᱚᱜᱼᱚᱭ ᱡᱮ ᱱᱩᱱ ᱫᱤᱱ ᱱᱚᱣᱟ ᱠᱚ ᱧᱟᱢ ᱟᱹᱜᱩᱭᱟ, ᱱᱚᱣᱟ ᱫᱚ ᱡᱷᱚᱛᱚ ᱮᱠᱥᱴᱮᱱᱥᱚᱱ ᱯᱤᱨᱤᱭᱚᱰ ᱠᱟᱱᱟ᱾ ᱱᱚᱣᱟ ᱚᱫᱷᱤᱠᱟᱨ ᱫᱚ ᱚᱠᱟ ᱠᱷᱚᱱ ᱵᱚ ᱧᱟᱢ ᱞᱮᱜᱼᱟ? ᱡᱚᱠᱷᱚᱱ ᱵᱷᱟᱨᱚᱛ ᱫᱤᱥᱚᱢ ᱦᱟᱹᱴᱤᱧ ᱮᱱᱟ, ᱵᱟᱲᱟᱭ ᱜᱮᱭᱟ ᱵᱚ, ᱢᱚᱭᱩᱨᱵᱷᱚᱸᱡᱽ ᱫᱚ ᱢᱤᱫᱴᱟᱝ ᱟᱞᱟᱫᱟ ᱥᱮ ᱡᱩᱫᱟᱹ ᱯᱚᱱᱚᱛ ᱜᱮ ᱛᱟᱦᱮᱸ ᱠᱟᱱᱟ᱾ ᱱᱚᱣᱟ ᱯᱚᱱᱚᱛ ᱫᱚᱠᱚ ᱥᱟᱥᱚᱱ ᱞᱮᱜᱼᱟ ᱟᱵᱚᱨᱮᱱ ᱯᱟᱨᱜᱟᱱᱟ ᱠᱚ, ᱚᱱᱟ ᱫᱚ ᱦᱩᱭᱩᱜ ᱠᱟᱱᱟ 1947 ᱠᱷᱚᱱ 1948, ᱱᱤᱛ ᱨᱮᱦᱚᱸ ᱱᱚᱣᱟ ᱫᱚ ᱵᱷᱟᱨᱚᱛ ᱥᱚᱨᱠᱟᱨᱟᱜ ᱨᱮᱠᱚᱨᱰ ᱨᱮ ᱢᱮᱱᱟᱜᱼᱟ᱾ ᱡᱚᱠᱷᱚᱱ ᱱᱚᱣᱟ ᱦᱟᱹᱴᱤᱧ ᱯᱚᱨᱮ ᱱᱚᱜᱼᱚᱭ ᱡᱮ ᱡᱟᱦᱟᱸ ᱟᱵᱚᱨᱮᱱ ᱟᱹᱫᱤᱵᱟᱹᱥᱤ ᱯᱟᱨᱜᱟᱱᱟ ᱠᱚ ᱥᱟᱥᱚᱱᱮᱫ ᱛᱟᱦᱮᱸ ᱠᱟᱱᱟ ᱢᱚᱭᱩᱨᱵᱷᱚᱸᱡᱽ ᱯᱚᱱᱚᱛ, ᱚᱱᱟ ᱯᱚᱱᱚᱛ ᱱᱚᱣᱟ ᱠᱚ ᱢᱮᱥᱟᱭᱟ ᱩᱲᱤᱥᱥᱟ ᱨᱮ, ᱱᱚᱣᱟ ᱞᱟᱹᱜᱤᱫ ᱠᱚ ᱠᱩᱨᱩᱢᱩᱴᱩ ᱠᱮᱜᱼᱟ, ᱚᱱᱟ ᱦᱚᱸ ᱪᱟᱵᱟ ᱨᱮᱱᱟᱜ ᱠᱚ ᱨᱤᱠᱟᱹ ᱠᱮᱜᱼᱟ᱾ ᱢᱮᱱᱠᱷᱟᱱ ᱚᱱᱟ ᱪᱟᱵᱟ ᱞᱟᱹᱜᱤᱫ ᱛᱮᱜᱮ ᱱᱩᱠᱩ ᱟᱵᱚᱨᱮᱱ ᱯᱟᱨᱜᱟᱱᱟ ᱟᱹᱰᱤ ᱠᱚ ᱟᱱᱫᱳᱞᱚᱱ ᱞᱮᱜᱼᱟ᱾ ᱵᱷᱟᱨᱚᱛ ᱥᱚᱨᱠᱟᱨ ᱩᱱᱠᱩ ᱯᱟᱨᱜᱟᱱᱟ ᱡᱚᱛᱚ ᱮᱨᱮᱥᱴ ᱠᱟᱛᱮ ᱫᱤᱞᱞᱤ ᱛᱮ ᱤᱫᱤ ᱞᱮᱫ ᱠᱚᱣᱟᱭ᱾ ᱫᱤᱞᱞᱤ ᱨᱮ ᱡᱚᱵᱚᱨᱡᱚᱥ ᱩᱱᱠᱩ ᱥᱳᱭ ᱦᱚᱪᱚ ᱞᱮᱫ ᱠᱚᱣᱟ ᱠᱚ᱾ ᱩᱱ ᱨᱮᱜᱮ ᱱᱚᱣᱟ ᱡᱟᱦᱟᱸ ᱜᱩᱰᱩᱨᱤᱭᱟ ᱠᱟᱱᱰᱚ, ᱡᱟᱦᱟᱸ ᱜᱩᱞᱤ ᱵᱚᱨᱥᱚᱱ ᱦᱩᱭ ᱞᱮᱱᱟ, ᱟᱵᱚᱨᱮᱱ ᱟᱭᱢᱟ ᱟᱹᱫᱤᱵᱟᱹᱥᱤ ᱠᱚᱣᱟᱜ ᱡᱤᱣᱤ ᱪᱟᱞᱟᱣ ᱞᱮᱱᱟ᱾ ᱱᱚᱣᱟ ᱫᱚ ᱚᱱᱟ ᱢᱚᱭᱩᱨᱵᱷᱚᱸᱡᱽ ᱯᱚᱱᱚᱛ ᱱᱚᱣᱟ ᱢᱮᱥᱟᱭ ᱞᱟᱹᱜᱤᱫ ᱛᱮᱜᱮ᱾ ᱩᱱ ᱥᱚᱢᱚᱭ ᱯᱟᱨᱜᱟᱱᱟ ᱠᱚ ᱢᱮᱱ ᱞᱮᱜᱼᱟ, ᱟᱞᱮ ᱫᱚ ᱢᱮᱥᱟᱜ ᱠᱷᱟᱱ ᱟᱞᱮ ᱫᱚ ᱵᱤᱦᱟᱨ ᱨᱮᱞᱮ ᱢᱮᱥᱟᱜᱼᱟ, ᱟᱞᱮ ᱫᱚ ᱩᱲᱤᱥᱥᱟ ᱨᱮᱫᱚ ᱵᱟᱝᱟ᱾ ᱱᱚᱜᱼᱚᱭ ᱱᱟ ᱜᱮ ᱱᱩᱠᱩᱣᱟᱜ ᱫᱟᱹᱵᱤ ᱛᱟᱦᱮᱸ ᱠᱟᱱᱟ, ᱢᱮᱱᱠᱷᱟᱱ ᱱᱩᱠᱩ ᱡᱳᱨ ᱠᱟᱛᱮ ᱠᱚ ᱥᱟᱵ ᱤᱫᱤ ᱠᱮᱫ ᱠᱚᱣᱟ ᱫᱤᱞᱞᱤ ᱛᱮ᱾ ᱱᱩᱠᱩ ᱠᱚᱝᱜᱨᱮᱥ ᱥᱚᱨᱠᱟᱨ ᱩᱱ ᱥᱚᱢᱚᱭ ᱡᱳᱨ ᱠᱟᱛᱮ ᱱᱩᱠᱩ ᱥᱳᱭ ᱦᱚᱪᱚ ᱞᱮᱫ ᱠᱚᱣᱟ᱾ ᱩᱱᱨᱮ ᱱᱩᱠᱩ ᱠᱚ ᱫᱟᱹᱵᱤ ᱞᱮᱜᱼᱟ ᱡᱮ ᱵᱟᱝᱟ, ᱟᱞᱮ ᱫᱚ ᱟᱞᱮ ᱞᱮᱠᱟᱛᱮ ᱵᱟᱧᱪᱟᱣ ᱨᱮᱱᱟᱜ ᱚᱫᱷᱤᱠᱟᱨ ᱞᱮ ᱠᱷᱚᱡᱽ ᱠᱟᱱᱟ᱾ ᱩᱱ ᱨᱮᱜᱮ ᱵᱷᱟᱨᱚᱛ ᱥᱚᱨᱠᱟᱨᱮ ᱜᱚᱴᱟ ᱞᱮᱜᱼᱟ, ᱛᱟᱦᱞᱮ ᱱᱩᱠᱩ ᱟᱹᱫᱤᱵᱟᱹᱥᱤ ᱱᱩᱠᱩ ᱞᱮ ᱡᱟᱛᱮ ᱠᱚ ᱞᱟᱦᱟ ᱫᱟᱲᱮᱭᱟᱜ ᱢᱟ, ᱪᱮᱫ ᱞᱮᱠᱟ ᱛᱮᱠᱚ ᱞᱟᱦᱟᱜᱼᱟ, ᱚᱱᱟ ᱞᱟᱹᱜᱤᱫ ᱛᱮᱜᱮ ᱱᱚᱣᱟ 10 ᱵᱚᱪᱷᱚᱨ ᱟᱵᱚ ᱠᱚ ᱮᱢᱟᱫ ᱵᱚᱱ ᱛᱟᱦᱮᱸᱫ, ᱴᱨᱟᱭᱟᱞ ᱞᱮᱠᱟ, ᱡᱮ 10 ᱵᱚᱪᱷᱚᱨ ᱨᱤᱡᱟᱨᱵᱷᱮᱥᱚᱱ ᱠᱚ ᱮᱢᱟᱫ ᱵᱚᱱᱟ, ᱡᱚᱛᱚᱣᱟᱜ ᱨᱮᱜᱮ ᱱᱚᱣᱟ ᱨᱤᱡᱟᱨᱵᱷᱮᱥᱚᱱ ᱛᱮ ᱟᱵᱚ ᱵᱚ ᱞᱟᱦᱟᱜᱼᱟ, ᱱᱚᱜᱼᱚ ᱱᱚᱝᱠᱟ ᱩᱭᱦᱟᱹᱨ ᱠᱟᱛᱮ᱾ ᱢᱮᱱᱠᱷᱟᱱ ᱚᱱᱟ ᱡᱩᱫᱤ ᱵᱚ ᱧᱮᱞᱟ, ᱱᱤᱛ ᱨᱮᱦᱚᱸ ᱟᱵᱚ ᱡᱟᱦᱟᱸ ᱟᱵᱚ ᱱᱤᱛᱚᱜ ST, SC certificate ᱵᱚ ᱧᱟᱢᱟ, ᱚᱱᱟᱨᱮ ᱱᱤᱛ ᱨᱮᱦᱚᱸ ᱚᱞ ᱜᱮ ᱢᱮᱱᱟᱜᱼᱟ, 1950 ᱯᱨᱮᱥᱤᱰᱮᱱᱥᱤ ᱥᱮ ᱯᱨᱮᱥᱤᱰᱮᱱᱴ ᱨᱩᱞ ᱢᱮᱱᱛᱮ ᱥᱮ ᱚᱨᱰᱟᱨ ᱢᱮᱱᱛᱮ ᱚᱞ ᱢᱮᱱᱟᱜᱼᱟ 1950᱾ ᱟᱨ ᱟᱵᱚᱱᱟᱜ ᱥᱚᱝᱵᱤᱫᱷᱟᱱ ᱨᱚᱪᱚᱱᱟ ᱟᱠᱟᱱᱟ 1952-53 ᱨᱮ᱾ ᱛᱟᱦᱞᱮ ᱢᱮᱱ ᱜᱟᱱᱚᱜᱼᱟ, ᱱᱚᱣᱟ ᱫᱚ ᱟᱹᱰᱤ ᱢᱟᱲᱟᱝ ᱨᱮ ᱟᱵᱚᱨᱮᱱ ᱯᱟᱨᱜᱟᱱᱟ ᱠᱚᱣᱟᱜ ᱱᱚᱣᱟ ᱫᱚ ᱨᱮᱡ ᱛᱩᱫ ᱠᱟᱱ ᱜᱮᱭᱟ᱾ ᱢᱮᱱᱠᱷᱟᱱ ᱱᱚᱣᱟ ᱱᱤᱛᱚᱜ ᱡᱟᱦᱟᱸ ᱵᱚ ᱧᱟᱢ ᱟᱠᱟᱫᱼᱟ, ᱱᱚᱣᱟ ᱦᱚᱸ ᱱᱤᱛᱚᱜ ᱠᱩᱥᱤ ᱢᱟ ᱵᱟᱠᱚ ᱵᱩᱡᱷᱟᱹᱣᱮᱫᱼᱟ ᱱᱩᱠᱩ ᱟᱹᱫᱤᱵᱟᱹᱥᱤ ᱠᱚ, ᱱᱚᱣᱟ ᱪᱮᱫ ᱞᱮᱠᱟ ᱠᱚ ᱪᱟᱵᱟᱭᱟ, ᱱᱚᱣᱟ ᱠᱚ ᱠᱩᱨᱩᱢᱩᱴᱩ ᱟᱠᱟᱫᱼᱟ᱾ ᱱᱤᱛᱚᱜ ᱵᱚᱱ ᱧᱮᱞᱮᱫ ᱜᱮᱭᱟ, ᱥᱚᱨᱠᱟᱨ ᱦᱚᱸ ᱱᱚᱣᱟ ᱢᱮᱱᱟᱭ ᱜᱮᱭᱟ, ᱟᱵᱚᱱᱟᱜ ᱡᱟᱦᱟᱸ ᱚᱫᱷᱤᱠᱟᱨ ᱛᱟᱦᱮᱸ ᱠᱟᱱᱟ, ᱱᱚᱣᱟ ᱚᱫᱷᱤᱠᱟᱨ ᱱᱚᱣᱟᱭ ᱪᱟᱵᱟ ᱨᱮᱱᱟᱜ ᱮ ᱨᱤᱠᱟᱹ ᱟᱠᱟᱫᱼᱟ᱾ ᱟᱨ ᱱᱩᱠᱩ ᱡᱟᱦᱟᱸᱭ ᱢᱮᱱᱟᱜ ᱠᱚᱣᱟ, ᱵᱟᱭᱨᱮ ᱠᱷᱚᱱ ᱠᱚ ᱦᱮᱡ ᱟᱠᱟᱱᱟ, ᱱᱩᱠᱩ ᱢᱟ ᱱᱚᱣᱟ ᱥᱮᱸᱜᱮᱞ ᱡᱩᱞᱩᱜ ᱠᱟᱱ ᱛᱟᱠᱚᱣᱟ᱾ ᱱᱩᱱᱟᱹᱜ ᱥᱮᱨᱢᱟ ᱦᱩᱭᱩᱜ ᱠᱟᱱᱟ ᱡᱮ ᱱᱩᱠᱩ ᱟᱹᱫᱤᱵᱟᱹᱥᱤ ᱱᱚᱣᱟ ᱨᱤᱡᱟᱨᱵᱷᱮᱥᱚᱱ ᱠᱚ ᱵᱷᱳᱜᱮᱜᱼᱟ, ᱱᱩᱠᱩ ᱠᱚ ᱞᱟᱦᱟ ᱦᱤᱡᱩᱜ ᱠᱟᱱᱟ᱾ ᱱᱚᱜᱼᱚ ᱱᱟ ᱜᱮ ᱛᱟᱠᱚ ᱱᱩᱠᱩᱣᱟᱜ ᱢᱤᱫᱴᱮᱱ ᱡᱚᱞᱚᱱ᱾ ᱚᱱᱟᱜᱤᱧ ᱢᱮᱱᱟ, ᱟᱵᱚᱱᱟᱜ ᱡᱟᱦᱟᱸ ᱟᱹᱫᱤᱵᱟᱹᱥᱤ ᱠᱚᱣᱟᱜ ᱪᱮᱛᱟᱱ ᱨᱮ ᱡᱟᱦᱟᱸ ᱚᱛᱛᱟᱪᱟᱨ ᱟᱹᱰᱤ ᱯᱟᱹᱦᱤᱞ ᱠᱷᱚᱱ ᱜᱮ ᱦᱮᱡ ᱟᱹᱜᱩ ᱟᱠᱟᱱᱟ, ᱟᱨ ᱱᱩᱠᱩ ᱫᱚᱠᱚ ᱠᱚᱨᱟᱣ ᱤᱫᱤ ᱜᱮᱭᱟ᱾ ᱱᱩᱠᱩ ᱠᱚ ᱵᱟᱲᱟᱭᱟ ᱱᱚᱣᱟ ᱵᱷᱟᱨᱚᱛ ᱫᱤᱥᱚᱢ ᱨᱮ ᱱᱩᱠᱩ ᱟᱹᱫᱤᱵᱟᱹᱥᱤ ᱱᱩᱠᱩ ᱡᱟᱦᱟᱸ ᱞᱮᱠᱟᱛᱮ ᱡᱩᱫᱤ ᱠᱚ ᱢᱩᱪᱟᱹᱫᱚᱜᱼᱟ, ᱮᱱᱠᱷᱟᱱ ᱟᱠᱚᱣᱟᱜ ᱜᱮ ᱱᱚᱰᱮ ᱨᱟᱡᱽ ᱦᱩᱭᱩᱜᱼᱟ, ᱱᱚᱝᱠᱟ ᱜᱮ ᱢᱤᱫᱴᱟᱝ ᱩᱭᱦᱟᱹᱨ ᱢᱮᱱᱟᱜ ᱛᱟᱠᱚᱣᱟ᱾ ᱡᱟᱨ ᱡᱚᱱᱱᱮ ᱱᱤᱛᱚᱜ ᱵᱚᱱ ᱧᱮᱞᱟ ᱜᱚᱴᱟ ᱵᱷᱟᱨᱚᱛ ᱫᱤᱥᱚᱢ ᱜᱮ ᱴᱚᱴᱷᱟ ᱜᱮ ᱴᱚᱴᱷᱟ ᱟᱹᱫᱤᱵᱟᱹᱥᱤ ᱪᱮᱛᱟᱱ ᱨᱮ ᱫᱤᱱᱟᱹᱢ ᱜᱮ ᱚᱛᱛᱟᱪᱟᱨ ᱦᱩᱭᱩᱜ ᱠᱟᱱᱟ, ᱜᱚᱡ ᱜᱚᱯᱚᱡ ᱦᱩᱭᱩᱜ ᱠᱟᱱᱟ᱾ ᱟᱵᱚᱱᱟᱜ ᱡᱟᱦᱟᱸ ᱚᱫᱷᱤᱠᱟᱨ, ᱡᱟᱦᱟᱸ ᱦᱟᱯᱲᱟᱢ ᱠᱚᱠᱚ ᱨᱮᱡ ᱦᱚᱴᱚᱣᱟᱫ ᱵᱚᱱ ᱛᱟᱦᱮᱸᱫ, ᱤᱭᱩᱱᱟᱭᱴᱮᱰ ᱱᱮᱥᱚᱱ ᱡᱟᱦᱟᱸ ᱰᱤᱠᱞᱟᱨᱮᱥᱚᱱ ᱠᱟᱫᱟᱭ, ᱚᱱᱟ ᱦᱚᱛᱮᱡ ᱛᱮ ᱟᱵᱚ ᱞᱟᱹᱭ ᱦᱩᱭᱩᱜ ᱛᱟᱵᱚᱱᱟ ᱡᱮ ᱟᱞᱮ ᱫᱚ ᱱᱚᱰᱮᱱ ᱟᱹᱫᱤᱢ ᱡᱟᱹᱛᱤ ᱠᱟᱱᱟᱞᱮ, ᱟᱞᱮ ᱱᱚᱣᱟ ᱮᱢᱟᱞᱮ ᱦᱩᱭᱩᱜᱼᱟ᱾ ᱟᱞᱮᱭᱟᱜ ᱡᱟᱦᱟᱸ ᱟᱹᱭᱫᱟᱹᱨ, ᱱᱚᱰᱮᱱᱟᱜ ᱡᱟᱦᱟᱸ ᱥᱩᱫᱷᱩ ᱥᱯᱮᱥᱟᱞ ᱯᱨᱚᱵᱷᱤᱥᱚᱱ ᱠᱟᱛᱮ ᱠᱚ ᱫᱚᱦᱚ ᱟᱠᱟᱫ ᱵᱚᱱᱟ, ᱠᱤᱪᱷᱩ ᱠᱚ ᱮᱢᱟ ᱵᱚᱱ ᱠᱟᱱᱟ ᱟᱡᱚ ᱞᱮᱠᱟ᱾ ᱛᱟᱦᱞᱮ ᱟᱵᱚ ᱡᱩᱫᱤ ᱟᱹᱫᱤᱵᱟᱹᱥᱤ ᱵᱮᱱᱤᱯᱷᱤᱴ ᱵᱚᱱ ᱧᱟᱢ ᱠᱮᱭᱟ, ᱮᱴᱟᱜ ᱮᱴᱟᱜ ᱠᱟᱱᱴᱨᱤ ᱨᱮᱱ ᱡᱟᱦᱟᱸ ᱵᱮᱱᱤᱯᱷᱤᱴ, ᱚᱱᱟ ᱠᱷᱚᱱ ᱫᱚ ᱟᱹᱰᱤ ᱵᱟᱹᱲᱛᱤ ᱟᱵᱚ ᱵᱚᱱ ᱧᱟᱢ ᱠᱮᱭᱟ᱾ ᱠᱟᱨᱚᱱ ᱱᱚᱰᱮ ᱫᱚ ᱡᱟᱹᱛᱤᱜᱚᱛᱚ ᱟᱵᱚ ᱡᱟᱛᱮ ᱟᱨᱚ ᱵᱚᱱ ᱞᱟᱛᱟᱨᱚᱜᱼᱟ, ᱚᱱᱠᱟ ᱠᱟᱛᱮ ᱜᱮ ᱠᱤᱱᱛᱩ ᱟᱵᱚᱣᱟᱜ ᱩᱭᱦᱟᱹᱨ ᱵᱷᱟᱵᱽᱱᱟ ᱠᱚᱫᱚ ᱡᱟᱛᱮ ᱟᱞᱚ ᱠᱚ ᱥᱮᱴᱮᱨ ᱫᱟᱲᱮᱭᱟᱜ ᱢᱟ, ᱱᱚᱝᱠᱟ ᱢᱤᱫᱴᱟᱝ ᱡᱟᱸᱜᱮ ᱠᱚ ᱛᱮᱭᱟᱨ᱾ ᱛᱟᱦᱞᱮ ᱦᱚᱸᱜᱼᱚ ᱠᱚ ᱡᱟᱸᱜᱮ ᱠᱚ ᱞᱟᱦᱟ ᱠᱟᱛᱮ ᱛᱟᱲᱟᱢ ᱦᱩᱭᱩᱜᱼᱟ᱾ ᱦᱚᱸᱜᱼᱚ ᱠᱚ ᱡᱟᱸᱜᱮ ᱟᱱᱟᱴ ᱟᱵᱚ ᱴᱷᱮᱱ ᱟᱞᱚ ᱦᱤᱡᱩᱜ ᱢᱟ, ᱱᱚᱣᱟ ᱠᱤᱱᱛᱩ ᱟᱵᱚᱣᱟᱜ ᱩᱭᱦᱟᱹᱨ ᱵᱷᱟᱵᱽᱱᱟ ᱫᱚᱨᱠᱟᱨᱚᱜ ᱠᱟᱱᱟ᱾ ᱟᱵᱚᱣᱟᱜ ᱵᱟᱲᱟᱭᱟᱵᱚᱱ ᱡᱚᱞ ᱡᱚᱝᱜᱚᱞ ᱡᱚᱢᱤ ᱟᱵᱚᱣᱟᱜ ᱟᱹᱭᱫᱟᱹᱨ ᱢᱮᱱᱟᱜᱼᱟ᱾ ᱟᱵᱚ ᱵᱚᱱ ᱵᱟᱲᱟᱭᱟ ᱡᱮ SPT tenancy act ᱟᱵᱚᱣᱟᱜ ᱢᱮᱱᱟᱜᱼᱟ, ᱠᱤᱱᱛᱩ ᱦᱚᱸᱜᱼᱚᱭ ᱡᱮ ᱵᱷᱤᱛᱤᱨ ᱵᱷᱤᱛᱤᱨ ᱛᱮᱠᱚ ᱮᱢᱮᱱᱰᱢᱮᱱᱴ ᱮᱫᱟ, ᱚᱸᱰᱮ ᱠᱤᱱᱛᱩ ᱟᱵᱚᱣᱟᱜ ᱢᱤᱫᱴᱟᱝ ᱢᱮᱫ ᱞᱩᱛᱩᱨ ᱫᱚᱨᱠᱟᱨ᱾ ᱟᱵᱚ ᱡᱩᱫᱤ ᱱᱚᱣᱟ ᱢᱮᱫ ᱞᱩᱛᱩᱨ ᱵᱟᱵᱚᱱ ᱫᱚᱦᱚ ᱫᱟᱲᱮᱭᱟᱜᱼᱟ, ᱛᱚᱵᱮ ᱠᱤᱱᱛᱩ ᱟᱜᱟᱢᱤ ᱫᱤᱱ ᱨᱮ ᱟᱵᱚᱣᱟᱜ ᱡᱟᱦᱟᱸ ᱟᱭᱰᱮᱱᱴᱤᱴᱤ ᱠᱨᱟᱭᱥᱤᱥ, ᱟᱵᱚ ᱡᱮ ᱥᱟᱱᱛᱟᱲ ᱦᱚᱲ ᱵᱚᱱ ᱛᱟᱦᱮᱸ ᱠᱟᱱᱟ, ᱥᱮ ᱟᱵᱚ ᱫᱚ ᱟᱹᱫᱤᱵᱟᱹᱥᱤ ᱵᱚᱱ ᱛᱟᱦᱮᱸ ᱠᱟᱱᱟ, ᱟᱵᱚ ᱫᱚ ᱢᱩᱸᱰᱟᱹ ᱵᱚᱱ ᱛᱟᱦᱮᱸ ᱠᱟᱱᱟ, ᱩᱨᱟᱝ ᱵᱚᱱ ᱛᱟᱦᱮᱸ ᱠᱟᱱᱟ, ᱱᱚᱜᱼᱚᱭ ᱡᱮ 700ᱴᱤ᱾ ᱠᱤᱪᱷᱩ ᱞᱟᱦᱟ ᱢᱤᱫ ᱦᱚᱲ ᱵᱟᱵᱟ ᱦᱚᱲᱮ ᱞᱟᱹᱭ ᱠᱮᱫᱟ ᱡᱮ ᱟᱹᱰᱤ ᱩᱛᱟᱹᱨ ᱱᱚᱜᱼᱚᱭ ᱡᱮ ᱞᱮᱝᱜᱩᱭᱮᱡᱽ ᱦᱤᱥᱟᱹᱵ ᱛᱮ ᱡᱟᱦᱟᱸ ᱵᱷᱟᱜᱽ ᱠᱟᱱᱟ, ᱟᱹᱰᱤ ᱩᱛᱟᱹᱨ ᱟᱹᱫᱤᱵᱟᱹᱥᱤ ᱜᱮᱠᱚ ᱦᱟᱹᱯᱤᱫ ᱪᱟᱵᱟᱜ ᱠᱟᱱᱟ᱾ ᱠᱟᱨᱚᱱ ᱟᱠᱚᱣᱟᱜ ᱞᱟᱭᱼᱞᱟᱠᱪᱟᱨ, ᱨᱟᱭᱨᱤᱛ, ᱟᱹᱨᱤᱪᱟᱹᱞᱤ, ᱫᱷᱚᱨᱚᱢ ᱠᱚᱨᱚᱢ ᱠᱚ ᱦᱤᱲᱤᱧ ᱮᱫᱟ᱾ ᱱᱩᱠᱩ ᱫᱚ ᱢᱤᱫᱴᱟᱝ ᱢᱤᱠᱥ ᱠᱟᱞᱪᱟᱨ ᱥᱮᱫ ᱠᱚ ᱪᱟᱞᱟᱜ ᱠᱟᱱᱟ᱾ ᱟᱵᱚ ᱥᱟᱱᱛᱟᱲ ᱫᱚ ᱱᱤᱛᱚᱜ ᱦᱚᱸ ᱜᱚᱨᱵᱚ ᱠᱟᱛᱮ ᱞᱟᱹᱭᱚᱜᱼᱟ, ᱟᱵᱚ ᱫᱚ ᱱᱤᱛ ᱦᱚᱸ ᱟᱵᱚᱣᱟᱜ ᱞᱟᱭᱨᱤᱛ, ᱟᱹᱨᱤᱪᱟᱹᱞᱤ, ᱫᱷᱚᱨᱚᱢ ᱠᱚᱨᱚᱢ ᱡᱚᱛᱚ ᱵᱚᱱ ᱫᱚᱦᱚ ᱟᱠᱟᱫᱟ᱾ ᱟᱵᱚ ᱡᱩᱫᱤ ᱵᱚᱱ ᱧᱮᱞᱟ ᱡᱮ ᱦᱤᱱᱫᱩ ᱢᱮᱨᱮᱡᱽ ᱮᱠᱴ ᱠᱷᱚᱱ ᱟᱵᱚᱣᱟᱜ ᱜᱮ ᱞᱟᱦᱟᱛᱮ, ᱟᱵᱚᱣᱟᱜ ᱫᱚ ᱚᱴᱳᱢᱮᱴᱤᱠ ᱚᱱᱟ ᱠᱷᱚᱱ ᱟᱹᱰᱤ ᱥᱚᱨᱮᱥ ᱮᱠᱴ ᱜᱮ ᱛᱟᱦᱮᱸ ᱠᱟᱱᱟ, ᱡᱟᱦᱟᱸᱛᱮ ᱱᱤᱛᱚᱜ ᱟᱵᱚ ᱵᱚᱱ ᱜᱚᱨᱵᱚᱭᱮᱫ ᱜᱮᱭᱟ᱾ ᱟᱨ ᱱᱚᱣᱟ ᱜᱚᱨᱵᱚ ᱫᱚ ᱟᱹᱫᱤᱵᱟᱹᱥᱤ ᱠᱷᱟᱹᱛᱤᱨ ᱛᱮ᱾ ᱟᱵᱚ ᱱᱤᱛᱚᱜ ᱦᱚᱸ ᱚᱱᱠᱟ ᱵᱟᱡᱟᱨ ᱥᱟᱦᱟᱨ ᱱᱟᱜᱟᱨ ᱨᱮ ᱛᱟᱦᱮᱸ ᱠᱟᱛᱮ ᱟᱵᱚ ᱠᱤᱱᱛᱩ ᱱᱤᱛᱚᱜ ᱦᱚᱸ ᱟᱵᱚᱣᱟᱜ ᱞᱟᱭᱼᱞᱟᱠᱪᱟᱨ, ᱟᱵᱚᱣᱟᱜ ᱫᱷᱚᱨᱚᱢ ᱠᱚᱨᱚᱢ ᱵᱚᱱ ᱪᱟᱨᱪᱟᱣ ᱮᱫᱟ᱾ ᱱᱚᱰᱮ ᱦᱚᱸ ᱵᱟᱦᱟ ᱵᱚᱸᱜᱟ ᱢᱮᱱᱟᱜᱼᱟ, ᱱᱚᱰᱮ ᱦᱚᱸ ᱢᱟᱹᱡᱷᱤ ᱵᱟᱵᱟ ᱛᱷᱟᱱ ᱢᱮᱱᱟᱜᱼᱟ᱾ ᱛᱟᱦᱞᱮ ᱡᱩᱫᱤ ᱚᱱᱠᱟ ᱤᱭᱩᱱᱤᱯᱷᱚᱨᱢ ᱥᱤᱵᱤᱞ ᱠᱳᱰ ᱞᱮᱠᱟᱱ ᱡᱩᱫᱤ ᱵᱟᱹᱲᱤᱡ ᱟᱹᱭᱤᱱ ᱡᱩᱫᱤ ᱟᱵᱚ ᱪᱮᱛᱟᱱ ᱨᱮ ᱤᱢᱯᱳᱡᱚᱜᱼᱟ, ᱟᱨ ᱡᱩᱫᱤ ᱤᱢᱯᱞᱤᱢᱮᱱᱴᱚᱜᱼᱟ, ᱟᱵᱚᱣᱟᱜ ᱡᱟᱦᱟᱸ ᱱᱚᱣᱟ ᱠᱚ ᱨᱟᱭᱨᱤᱛ ᱟᱹᱨᱤᱪᱟᱹᱞᱤ ᱠᱤᱱᱛᱩ ᱡᱚᱛᱚ ᱜᱮ ᱨᱟᱹᱯᱩᱫ ᱪᱷᱤᱱ ᱪᱷᱟᱹᱛᱩᱨᱚᱜᱼᱟ᱾ ᱠᱟᱨᱚᱱ ᱦᱚᱸᱜᱼᱚ ᱱᱟ ᱡᱟᱭᱜᱟ ᱨᱮ ᱟᱵᱚ ᱩᱭᱦᱟᱹᱨ ᱞᱟᱜᱟᱣ ᱵᱚᱱᱟ᱾ ᱠᱟᱨᱚᱱ ᱵᱤᱵᱷᱤᱱᱱᱚ ᱥᱚᱢᱚᱭ ᱟᱵᱚ ᱠᱚ ᱨᱮᱵᱮᱫ ᱟᱠᱟᱫ ᱵᱚᱱᱟ᱾ ᱡᱮᱢᱚᱱ ᱥᱟᱱᱛᱟᱲ ᱯᱚᱨᱜᱚᱱᱟ ᱴᱮᱱᱮᱱᱥᱤ ᱮᱠᱴ ᱨᱮᱦᱚᱸ ᱛᱟᱦᱮᱸ ᱠᱟᱱᱟ ᱡᱮ ᱡᱩᱫᱤ ᱠᱞᱮᱢ ᱚᱵᱡᱮᱠᱥᱚᱱ ᱡᱩᱫᱤ ᱛᱟᱦᱮᱱᱟ, ᱮᱸᱰᱮᱠᱷᱟᱱ ᱠᱤᱱᱛᱩ ᱩᱱᱠᱩ ᱠᱚ ᱞᱟᱹᱭ ᱫᱟᱲᱮᱭᱟᱜᱼᱟ, ᱢᱤᱫᱴᱟᱝ 46 ᱫᱷᱟᱨᱟ ᱨᱮ ᱚᱱᱟ ᱛᱟᱦᱮᱸ ᱠᱟᱱᱟ᱾ ᱩᱱᱠᱩ 76 ᱢᱤᱫᱴᱟᱝ ᱫᱷᱟᱨᱟ ᱚᱸᱰᱮ ᱠᱚ ᱠᱞᱮᱢᱟ ᱡᱮ ᱟᱞᱮᱭᱟᱜ ᱫᱚ ᱱᱚᱣᱟ ᱫᱚ ᱵᱟᱞᱮ ᱵᱟᱛᱟᱣ ᱮᱫᱟ᱾ ᱛᱟᱦᱞᱮ ᱦᱚᱸᱜᱼᱚ ᱱᱚᱣᱟ ᱡᱟᱭᱜᱟ ᱫᱚ ᱠᱤᱱᱛᱩ ᱩᱱ ᱥᱚᱢᱚᱭ ᱵᱟᱵᱚᱱ ᱮᱢᱮᱱᱰᱢᱮᱱᱴ ᱫᱟᱲᱮ ᱠᱟᱣᱫᱟ ᱥᱮ ᱯᱨᱚᱛᱤᱨᱳᱫᱷ ᱵᱟᱵᱚᱱ ᱛᱮᱭᱟᱨ ᱫᱟᱲᱮ ᱠᱟᱣᱫᱟ᱾ ᱟᱵᱟᱨ ᱡᱮᱢᱚᱱ ᱠᱮ ᱢᱤᱫᱴᱟᱝ ᱡᱟᱦᱟᱸ ᱟᱹᱭᱤᱱ ᱢᱮᱱᱟᱜᱼᱟ ᱥᱚᱝᱵᱤᱫᱷᱟᱱ ᱨᱮ, ᱥᱤᱴᱤᱡᱮᱱᱥᱤᱯ ᱮᱢᱮᱱᱰᱢᱮᱱᱴ ᱮᱠᱴ, ᱡᱟᱦᱟᱸ ᱟᱥᱟᱢ ᱨᱮ ᱤᱢᱯᱳᱡᱽ ᱟᱠᱟᱱᱟ, ᱟᱹᱰᱤ ᱩᱛᱟᱹᱨ ᱟᱹᱫᱤᱵᱟᱹᱥᱤ ᱠᱚ ᱦᱟᱱᱛᱮ ᱱᱟᱛᱮ ᱟᱠᱟᱱᱟ, ᱪᱷᱤᱛᱤᱨ ᱵᱤᱛᱤᱨ ᱠᱟᱱᱟ ᱠᱚ, ᱠᱮᱢᱯ ᱨᱮ ᱛᱟᱦᱮᱸ ᱦᱩᱭᱩᱜ ᱠᱟᱱ ᱛᱟᱠᱚᱣᱟ᱾ ᱛᱟᱦᱞᱮ ᱦᱚᱸᱜᱼᱚᱭ ᱡᱮ ᱟᱵᱚᱣᱟᱜ ᱡᱟᱦᱟᱸ ᱟᱹᱭᱫᱟᱹᱨ, ᱱᱚᱣᱟ ᱠᱚ ᱡᱩᱫᱤ ᱯᱨᱚᱯᱟᱨᱞᱤ ᱵᱟᱵᱚᱱ ᱧᱟᱢ ᱮᱫᱟ, ᱮᱸᱰᱮᱠᱷᱟᱱ ᱟᱵᱚᱣᱟᱜ ᱢᱤᱫᱴᱟᱝ National Commission for STs Article 338 ᱫᱷᱟᱨᱟ ᱢᱤᱫᱴᱟᱝ ᱢᱮᱱᱟᱜᱼᱟ, ᱚᱱᱟ ᱫᱷᱟᱨᱟᱛᱮ 2005 ᱨᱮ ᱱᱚᱣᱟ ᱫᱚ ᱛᱮᱭᱟᱨ ᱞᱮᱱᱟ᱾ ᱡᱩᱫᱤ ᱟᱹᱫᱤᱵᱟᱹᱥᱤ ᱠᱚᱣᱟᱜ ᱟᱠᱚᱣᱟᱜ ᱡᱟᱦᱟᱸ ᱦᱚᱠ ᱟᱹᱭᱫᱟᱹᱨ ᱡᱚᱛᱷᱟᱛ ᱢᱮᱱᱛᱮ ᱵᱟᱠᱚ ᱧᱟᱢ ᱮᱫᱟ, ᱚᱱᱟ ᱠᱚ ᱟᱹᱭᱫᱟᱹᱨ ᱚᱠᱟ ᱚᱠᱟ ᱠᱷᱚᱱ ᱠᱚ ᱵᱚᱧᱪᱚᱱᱟᱜ ᱠᱟᱱᱟ, ᱚᱠᱟ ᱚᱠᱟ ᱠᱚ ᱟᱠᱚᱣᱟᱜ ᱵᱤᱯᱚᱠᱠᱷᱮ ᱪᱟᱞᱟᱜ ᱠᱟᱱᱟ, ᱮᱸᱰᱮᱠᱷᱟᱱ ᱚᱱᱟ ᱡᱟᱭᱜᱟ ᱨᱮ ᱠᱤᱱᱛᱩ ᱩᱱᱠᱩ ᱠᱚ ᱵᱟᱰᱟᱭᱟ, ᱚᱸᱰᱮ ᱟᱠᱚ ᱠᱚ ᱟᱹᱯᱤᱞ ᱫᱟᱲᱮᱭᱟᱜᱼᱟ ᱡᱮ ᱟᱞᱮ ᱱᱚᱣᱟ ᱠᱚ ᱨᱟᱭ, ᱱᱚᱣᱟ ᱫᱚ ᱵᱟᱞᱮ ᱵᱟᱛᱟᱣ ᱮᱫᱟ, ᱱᱚᱣᱟ ᱠᱚ ᱟᱹᱭᱤᱱ ᱟᱞᱮ ᱪᱮᱛᱟᱱ ᱨᱮ ᱵᱟᱝ ᱤᱢᱯᱞᱤᱢᱮᱱᱴᱚᱜ ᱠᱟᱱᱟ᱾ ᱟᱞᱮ ᱪᱮᱛᱟᱱ ᱨᱮ ᱤᱢᱯᱞᱤᱢᱮᱱᱴ ᱞᱟᱹᱜᱤᱫ ᱡᱟᱦᱟᱸ ᱟᱨᱴᱤᱠᱮᱞ 275 ᱡᱟᱦᱟᱸ ᱫᱷᱟᱨᱟ ᱢᱮᱱᱟᱜᱼᱟ, ᱡᱟᱦᱟᱸ ᱠᱚ ᱟᱵᱚᱣᱟᱜ ᱡᱟᱛᱤᱭᱚ ᱠᱚᱨᱢᱚᱛᱤᱨᱛᱷᱚ ᱯᱨᱚᱠᱚᱞᱯᱚ ᱠᱚ ᱮᱦᱚᱵ ᱠᱟᱛᱮ ᱠᱚᱱᱱᱟᱥᱨᱤ ᱱᱚᱝᱠᱟᱱᱟᱜ ᱵᱤᱵᱷᱤᱱᱱᱚ ᱯᱨᱚᱠᱚᱞᱯᱚ ᱡᱟᱛᱮ ᱟᱵᱚᱨᱮᱱ ᱦᱚᱲ ᱥᱚᱢᱟᱱ ᱵᱷᱟᱵ ᱛᱮᱠᱚ ᱧᱟᱢ ᱢᱟ, ᱟᱵᱚᱣᱟᱜ ᱡᱟᱦᱟᱸ ᱛᱤᱱᱟᱹᱜ ᱡᱚᱲᱚ ᱚᱱᱟ ᱵᱚᱱ ᱧᱟᱢ ᱢᱟ, ᱱᱚᱣᱟ ᱱᱤᱭᱟᱹ ᱠᱤᱱᱛᱩ ᱟᱵᱚᱣᱟᱜ ᱩᱭᱦᱟᱹᱨ ᱞᱟᱜᱟᱣ ᱵᱚᱱᱟ᱾ ᱠᱟᱨᱚᱱ ᱱᱤᱛᱚᱜ ᱫᱚ ᱟᱵᱚ ᱫᱚ ᱟᱨᱚ ᱟᱞᱳᱪᱚᱱᱟ ᱫᱚ ᱛᱟᱦᱮᱸ ᱠᱟᱱ ᱜᱮᱭᱟ᱾ ᱠᱟᱨᱚᱱ ᱱᱤᱛᱚᱜ ᱟᱵᱚ ᱢᱤᱫᱴᱟᱝ ᱜᱮ ᱞᱟᱹᱭ ᱦᱩᱭᱩᱜ ᱛᱟᱵᱚᱱᱟ, ᱟᱵᱚ ᱡᱩᱢᱤᱫᱚᱜ ᱟᱵᱚᱱ ᱟᱨ ᱟᱵᱚ ᱱᱚᱣᱟ ᱡᱩᱢᱤᱫ ᱠᱟᱛᱮ ᱜᱮ ᱠᱤᱱᱛᱩ ᱦᱟᱯᱮᱱ ᱟᱵᱚ ᱪᱮᱛᱟᱱ ᱨᱮ ᱡᱟᱦᱟᱸ ᱠᱚ ᱛᱚᱦᱚᱫ ᱦᱟᱰᱟᱜ ᱦᱤᱡᱩᱜᱼᱟ, ᱟᱵᱚ ᱪᱮᱛᱟᱱ ᱨᱮ ᱡᱟᱦᱟᱸ ᱠᱚ ᱟᱱᱟᱴ ᱦᱤᱡᱩᱜᱼᱟ, ᱟᱵᱚ ᱚᱱᱟ ᱡᱟᱸᱜᱮ ᱫᱟᱨᱟᱢ ᱠᱟᱛᱮ ᱵᱚᱱ ᱞᱟᱦᱟᱜᱼᱟ᱾ ᱱᱚᱣᱟ ᱜᱮ ᱛᱤᱦᱤᱧ ᱡᱮᱜᱮᱛ ᱡᱟᱠᱟᱛ ᱟᱹᱫᱤᱵᱟᱹᱥᱤ ᱢᱟᱦᱟ ᱨᱮ ᱱᱚᱣᱟ ᱜᱮ ᱟᱵᱚᱣᱟᱜ ᱠᱤᱨᱤᱭᱟᱹ ᱛᱟᱦᱮᱱᱟ, ᱱᱚᱣᱟ ᱜᱮ ᱟᱵᱚᱣᱟᱜ ᱥᱚᱯᱚᱛ ᱛᱟᱦᱮᱱᱟ᱾ ᱟᱨ ᱱᱚᱣᱟ ᱠᱟᱛᱮ ᱜᱮ ᱟᱵᱚ ᱞᱟᱹᱲᱦᱟᱹᱭᱟᱵᱚᱱ, ᱞᱟᱦᱟᱜ ᱟᱵᱚᱱ, ᱟᱨ ᱚᱱᱟ ᱠᱟᱛᱮ ᱜᱮ ᱟᱵᱚ ᱫᱚᱵᱚᱱ ᱤᱭᱩᱱᱟᱭᱴᱮᱰᱚᱜᱼᱟ᱾ ᱟᱫᱚ ᱵᱮᱥᱤ ᱵᱟᱹᱧ ᱞᱟᱹᱭᱫᱟ, ᱥᱟᱱᱟᱢ ᱠᱚ ᱟᱵᱟᱨ ᱢᱤᱫ ᱫᱷᱟᱣ ᱤᱧᱟᱹᱜ ᱡᱚᱦᱟᱨ ᱪᱟᱞ ᱠᱟᱛᱮ ᱱᱚᱰᱮᱧ ᱢᱩᱪᱟᱹᱫ ᱮᱫᱟ᱾ ᱢᱟ ᱮᱱᱠᱷᱟᱱ ᱡᱚᱦᱟᱨ᱾